ᱜᱚᱝᱠᱮ, ᱱᱚᱣᱟ ᱡᱟᱹᱯᱩᱫ ᱠᱚᱨᱮ ᱪᱮᱫ ᱠᱚ ᱪᱤᱠᱟᱹ ᱵᱟᱲᱟ ᱦᱩᱭᱩᱜ ᱠᱟᱱᱟ? ᱚᱱᱠᱟ ᱫᱚ ᱵᱷᱟᱹᱭ ᱪᱮᱫ ᱦᱚᱸ ᱵᱟᱝ ᱜᱮ, ᱡᱚᱢ ᱠᱟᱛᱮ ᱜᱷᱚᱞᱴᱟᱣ ᱵᱟᱲᱟ ᱠᱚᱜ ᱜᱮ᱾ ᱫᱟᱫᱟ, ᱪᱮᱫ ᱠᱚᱵᱤᱱ ᱪᱤᱠᱟᱹ ᱵᱟᱲᱟᱭᱮᱫᱼᱟ? ᱚᱱᱠᱟ ᱫᱚ ᱪᱮᱫ ᱦᱚᱸ ᱵᱟᱝ, ᱠᱷᱟᱹᱞᱤ ᱱᱚᱰᱮ ᱫᱩᱲᱩᱵ ᱵᱟᱲᱟ ᱦᱩᱭ ᱞᱮᱱ ᱛᱟᱦᱮᱱᱚᱜ᱾ ᱪᱮᱫ ᱠᱟᱹᱢᱤ ᱠᱚ ᱛᱟᱦᱮᱸ ᱠᱟᱱᱟ ᱪᱮ? ᱦᱳᱭ, ᱠᱟᱹᱢᱤ ᱫᱚ ᱛᱟᱦᱮᱸ ᱠᱟᱱ ᱜᱮᱭᱟ ᱱᱟᱜ᱾ ᱜᱟᱯᱟ ᱚᱱᱮ ᱟᱵᱚ ᱟᱹᱛᱩ ᱢᱩᱪᱟᱹᱫ ᱵᱟᱲᱮ ᱵᱩᱴᱟᱹ ᱨᱮ ᱫᱩᱯᱲᱩᱵ ᱢᱤᱫᱴᱮᱱ ᱫᱚᱦᱚ ᱟᱠᱟᱱᱟ ᱛᱚ, ᱚᱸᱰᱮ ᱜᱮ ᱜᱟᱯᱟ ᱠᱟᱹᱡ ᱪᱟᱞᱟᱜ ᱛᱟᱵᱚᱱ ᱯᱮ ᱱᱟᱜ᱾ ᱟᱪᱪᱷᱟ, ᱴᱷᱤᱠ ᱜᱮᱭᱟ ᱵᱮᱴᱟ, ᱜᱟᱯᱟ ᱱᱟᱜ ᱧᱟᱯᱟᱢ ᱦᱩᱭᱩᱜᱼᱟ ᱛᱚᱵᱮ᱾ ᱢᱟᱨᱟᱝ ᱵᱟ, ᱜᱟᱯᱟ ᱚᱱᱟ ᱟᱹᱛᱩ ᱢᱩᱪᱟᱹᱫ ᱵᱟᱲᱮ ᱵᱩᱴᱟᱹ ᱨᱮ ᱫᱩᱯᱲᱩᱵ ᱫᱚᱦᱚ ᱟᱠᱟᱱᱟ, ᱚᱸᱰᱮ ᱱᱟᱜ ᱪᱟᱞᱟᱜ ᱛᱟᱵᱚᱱ ᱯᱮ ᱱᱟᱜ᱾ ᱟᱪᱪᱷᱟ ᱵᱮᱴᱟ, ᱴᱷᱤᱠ ᱜᱮᱭᱟ ᱱᱟᱜ, ᱪᱟᱞᱟᱣ ᱦᱩᱭᱩᱜ ᱠᱟᱱᱟ ᱛᱚᱵᱮ᱾ ᱟᱪᱪᱷᱟ ᱵᱤᱠᱨᱚᱢ ᱵᱟᱹᱵᱩ, ᱢᱟᱥᱮ ᱞᱟᱹᱭ ᱛᱟᱵᱚᱱ ᱢᱮ, ᱪᱮᱫ ᱮᱢ ᱦᱚᱦᱚ ᱡᱟᱣᱨᱟ ᱟᱠᱟᱫ ᱵᱚᱱ ᱛᱟᱦᱮᱱᱚᱜ? ᱟᱵᱚ ᱱᱚᱣᱟ ᱦᱚᱦᱚ ᱡᱟᱣᱨᱟ ᱨᱮᱭᱟᱜ ᱠᱟᱨᱚᱱ ᱫᱚ ᱦᱩᱭᱩᱜ ᱠᱟᱱᱟ, ᱵᱟᱲᱟᱭ ᱜᱮᱭᱟᱵᱚᱱ, ᱟᱵᱚᱭᱤᱡ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱡᱟᱱᱟᱢ ᱫᱤᱱ ᱠᱚ ᱥᱮᱴᱮᱨ ᱡᱟᱣᱨᱟᱜ ᱠᱟᱱᱟ᱾ ᱟᱫᱚ ᱚᱱᱟᱜᱮ ᱚᱠᱟ ᱞᱮᱠᱟ ᱵᱚᱱ ᱢᱟᱱᱟᱣ ᱵᱟᱛᱟᱣ ᱛᱟᱹᱠᱤᱱᱟ, ᱵᱟᱵᱚᱱ ᱯᱟᱞᱚᱱ ᱛᱟᱹᱠᱤᱱᱟ, ᱚᱱᱟ ᱤᱫᱤ ᱠᱟᱛᱮ ᱜᱮ ᱛᱷᱩᱠᱩᱢ ᱵᱚᱱ ᱜᱟᱯᱟᱞᱢᱟᱨᱟᱣ ᱠᱚᱜᱼᱟ᱾ ᱟᱪᱪᱷᱟ, ᱱᱚᱣᱟ ᱠᱟᱛᱷᱟ ᱵᱟᱝ, ᱱᱚᱣᱟ ᱢᱟ ᱟᱹᱰᱤ ᱱᱟᱯᱟᱭ ᱠᱟᱛᱷᱟ ᱜᱮᱛᱚ᱾ ᱦᱳᱭ, ᱚᱱᱟ ᱠᱟᱛᱷᱟ ᱜᱮ ᱦᱩᱛᱠᱟᱹᱢᱚᱜ, ᱚᱠᱟ ᱞᱮᱠᱟ ᱟᱹᱠᱤᱱᱟᱜ ᱡᱟᱱᱟᱢ ᱫᱤᱱ ᱵᱚᱱ ᱢᱟᱱᱟᱣ ᱠᱮᱭᱟ ᱦᱩᱛᱠᱟᱹᱢᱚᱜ᱾ ᱱᱚᱛᱮ ᱟᱨᱦᱚᱸ ᱵᱷᱚᱭᱚᱝᱠᱚᱨ ᱵᱮᱢᱟᱨ ᱞᱚᱠᱰᱟᱣᱩᱱ ᱮ ᱥᱮᱴᱮᱨ ᱟᱠᱟᱫᱼᱟ᱾ ᱟᱫᱚ ᱚᱱᱟ ᱤᱫᱤ ᱠᱟᱛᱮ ᱪᱮᱫ ᱞᱮᱠᱟ ᱵᱚᱱ ᱯᱟᱞᱚᱱ ᱛᱟᱹᱠᱤᱱ ᱠᱷᱟᱱ ᱜᱟᱱᱚᱜᱚᱜᱼᱟ, ᱥᱮᱫᱟᱭ ᱞᱮᱠᱟ ᱡᱟᱠ ᱡᱚᱢᱚᱠ ᱨᱟᱹᱥᱠᱟᱹ ᱨᱚᱢᱚᱡᱽ ᱜᱟᱱᱚᱜᱼᱟ ᱪᱮ ᱵᱟᱝ ᱜᱟᱱᱚᱜᱼᱟ, ᱚᱱᱟ ᱤᱫᱤ ᱠᱟᱛᱮ ᱟᱵᱚᱭᱤᱡ ᱢᱟᱹᱡᱷᱤ ᱵᱟᱵᱟ ᱛᱟᱹᱠᱤᱱ ᱞᱟᱹᱭ ᱥᱟᱰᱮ ᱟᱵᱚᱱᱟ, ᱪᱮᱫ ᱞᱮᱠᱟ ᱠᱤᱱ ᱵᱩᱫᱷᱤ ᱟᱵᱚᱱ ᱠᱟᱱᱟ᱾ ᱟᱪᱪᱷᱟ ᱠᱟᱛᱷᱟ, ᱟᱵᱚ ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ ᱢᱟ ᱱᱤᱦᱟᱹᱛ ᱜᱮ ᱢᱟᱱᱟᱣ ᱵᱟ ᱯᱟᱞᱚᱱ ᱛᱮᱜᱮ ᱦᱩᱭᱩᱜ ᱛᱟᱵᱚᱱᱟ᱾ ᱟᱨ ᱢᱤᱫ ᱥᱮᱱ ᱢᱟ ᱟᱵᱚ ᱱᱚᱣᱟ ᱢᱚᱦᱟᱢᱟᱨᱤ ᱠᱳᱨᱳᱱᱟ ᱵᱷᱟᱭᱨᱟᱥ ᱫᱤᱥᱚᱢ ᱡᱟᱠᱟᱛ ᱮ ᱦᱩᱞᱟᱹ ᱪᱟᱢᱠᱟ ᱪᱟᱵᱟ ᱠᱮᱜᱼᱟ᱾ ᱚᱱᱟ ᱤᱫᱤ ᱠᱟᱛᱮᱱ ᱠᱮᱱᱫᱨᱚ ᱥᱚᱨᱠᱟᱨ, ᱨᱟᱡᱽᱡᱚ ᱥᱚᱨᱠᱟᱨ ᱯᱩᱨᱟᱹ ᱫᱤᱥᱚᱢ ᱜᱚᱴᱟ ᱠᱤᱱ ᱞᱚᱠᱰᱟᱣᱩᱱ ᱟᱠᱟᱜᱼᱟ᱾ ᱚᱱᱟ ᱞᱚᱠᱰᱟᱣᱩᱱ ᱟᱵᱚ ᱨᱟᱹᱯᱩᱫ ᱦᱚᱸ ᱵᱟᱝᱵᱚᱱ ᱫᱟᱲᱮᱭᱟᱜᱼᱟ, ᱢᱮᱱᱠᱷᱟᱱ ᱱᱤᱦᱟᱹᱛᱤ ᱡᱟᱱᱟᱢ ᱫᱤᱱ ᱦᱚᱸ ᱯᱟᱞᱚᱱ ᱜᱮ ᱦᱩᱭᱩᱜ ᱛᱟᱵᱚᱱᱟ᱾ ᱱᱚᱛᱮ ᱨᱟᱹᱯᱩᱫ ᱦᱚᱸ ᱵᱟᱝᱵᱚᱱ ᱫᱟᱲᱮᱭᱟᱜᱼᱟ ᱥᱮ, ᱟᱨ ᱱᱚᱛᱮ ᱯᱟᱞᱚᱱ ᱦᱚᱸ ᱵᱟᱵᱚᱱ ᱵᱚᱱ ᱫᱟᱲᱮᱭᱟᱜᱼᱟ᱾ ᱯᱟᱞᱚᱱ ᱫᱚ ᱱᱤᱦᱟᱹᱛ ᱜᱮᱵᱚᱱ ᱯᱟᱞᱚᱱᱟ, ᱢᱮᱱᱠᱷᱟᱱ ᱡᱟᱣ ᱞᱮᱠᱟ ᱮᱱᱮᱡ ᱥᱮᱨᱮᱧ, ᱡᱟᱛᱨᱟ ᱯᱟᱛᱟ, ᱨᱟᱹᱥᱠᱟᱹ ᱚᱱᱠᱟ ᱫᱚ ᱵᱟᱝᱟ, ᱚᱱᱠᱟ ᱫᱚ ᱱᱟᱦᱟᱜ ᱵᱟᱝᱟ, ᱠᱤᱱᱛᱩ ᱯᱟᱞᱚᱱ ᱫᱚᱵᱚᱱ ᱯᱟᱞᱚᱱ ᱜᱮᱭᱟ᱾ ᱥᱮᱫᱟᱭ ᱡᱟᱦᱟᱸ ᱞᱮᱠᱟ ᱵᱚᱸᱜᱟ ᱵᱩᱨᱩ ᱪᱟᱵᱟ ᱵᱟᱲᱟ ᱠᱟᱛᱮᱫ ᱧᱤᱫᱟᱹ ᱵᱟᱠᱷᱨᱟ ᱠᱚ ᱡᱟᱦᱟᱸ ᱡᱟᱛᱨᱟ ᱯᱟᱛᱟ ᱛᱟᱢᱥᱟ ᱠᱚ ᱫᱚᱦᱚ ᱦᱩᱭᱩᱜ ᱠᱟᱱ ᱛᱟᱦᱮᱸᱫ, ᱚᱱᱟ ᱠᱚᱫᱚ ᱵᱟᱝ ᱱᱟᱦᱟᱜ ᱵᱚᱱ ᱠᱚᱨᱟᱣ ᱫᱟᱲᱮᱭᱟᱜᱼᱟ, ᱵᱩᱡᱷᱟᱹᱣ ᱥᱮ? ᱚᱱᱟ ᱠᱷᱟᱹᱛᱤᱨ ᱯᱟᱞᱚᱱ ᱫᱚ ᱱᱤᱦᱟᱹᱛ ᱦᱩᱭᱩᱜᱼᱟ᱾ ᱡᱟᱣ ᱪᱮᱫ ᱞᱮᱠᱟ ᱥᱮᱛᱟᱜ ᱨᱮ ᱛᱩᱯᱩ ᱯᱷᱟᱨᱪᱟ ᱠᱟᱛᱮ ᱟᱵᱚᱭᱤᱡ ᱱᱟᱦᱟᱜ ᱢᱮᱱᱟᱜ ᱟᱠᱟᱫᱮ ᱢᱩᱨᱛᱤ ᱴᱷᱟᱹᱠᱩᱨ ᱱᱟᱦᱟᱜ ᱜᱩᱨᱩ ᱜᱚᱢᱠᱮ ᱛᱟᱹᱠᱤᱱᱤᱡ, ᱩᱱᱤ ᱵᱚᱱ ᱩᱢ ᱠᱤᱱᱟ᱾ ᱩᱢ ᱯᱚᱨᱮ ᱡᱟᱦᱟᱱᱟᱜ ᱪᱮᱫ ᱞᱮᱠᱟ ᱵᱚᱸᱜᱟ ᱵᱩᱨᱩ ᱦᱩᱭᱩᱜ ᱠᱟᱛᱷᱟ, ᱚᱱᱠᱟ ᱜᱮ ᱵᱚᱸᱜᱟ ᱵᱩᱨᱩ ᱦᱩᱭᱩᱜᱼᱟ᱾ ᱵᱚᱸᱜᱟ ᱵᱩᱨᱩ ᱵᱟᱲᱟ ᱠᱟᱛᱮ ᱡᱮ ᱡᱟᱦᱟᱨ ᱚᱲᱟᱜ ᱛᱮᱵᱚᱱ ᱨᱩᱣᱟᱹᱲᱟ᱾ ᱟᱨ ᱢᱟᱲᱟᱝ ᱞᱮᱠᱟ ᱨᱟᱹᱥᱠᱟᱹ ᱫᱚ ᱱᱟᱦᱟᱜ ᱵᱟᱝᱵᱚᱱ ᱨᱟᱹᱥᱠᱟᱹ ᱫᱟᱲᱮᱭᱟᱜᱼᱟ, ᱪᱮᱫᱟᱜ ᱥᱮ ᱱᱚᱛᱮ ᱟᱵᱚ ᱱᱚᱣᱟ ᱦᱚᱸ ᱵᱷᱚᱭᱚᱝᱠᱚᱨ ᱵᱮᱢᱟᱨ ᱠᱟᱱ ᱜᱮᱭᱟ᱾ ᱚᱱᱛᱮ ᱠᱷᱚᱱ ᱦᱚᱸ ᱵᱟᱧᱪᱟᱣ ᱜᱮ ᱱᱤᱦᱟᱹᱛ ᱫᱚᱨᱠᱟᱨ᱾ ᱟᱵᱚ ᱵᱚᱱ ᱵᱟᱧᱪᱟᱣ ᱞᱮᱱ ᱨᱮᱥᱮ ᱟᱨᱦᱚᱸ ᱟᱨ ᱦᱤᱡᱩᱜ ᱠᱟᱱ ᱵᱚᱨᱥᱚ ᱨᱮᱦᱚᱸ ᱱᱚᱝᱠᱟ ᱵᱮᱥ ᱨᱟᱹᱥᱠᱟᱹ ᱨᱚᱢᱚᱡᱽ ᱛᱮᱵᱚᱱ ᱢᱟᱱᱟᱣ ᱵᱟᱛᱟᱣᱟ᱾ ᱚᱱᱟ ᱠᱷᱟᱹᱛᱤᱨ ᱵᱚᱸᱜᱟ ᱵᱩᱨᱩ ᱫᱚ ᱦᱩᱭᱩᱜ ᱜᱮᱭᱟ, ᱱᱚᱝᱠᱟ ᱜᱮ ᱱᱟᱦᱟᱜ ᱵᱩᱡᱷᱟᱹᱣ ᱥᱮ᱾ ᱟᱨ ᱢᱤᱫᱴᱟᱝ ᱠᱟᱛᱷᱟ ᱱᱟᱦᱟᱜ, ᱡᱟᱦᱟᱱᱟᱜ ᱟᱵᱚ ᱵᱚᱸᱜᱟ ᱵᱩᱨᱩ ᱵᱟᱠᱷᱨᱟ ᱦᱚᱲ ᱠᱚᱵᱚᱱ ᱦᱤᱡᱩᱜᱼᱟ, ᱟᱹᱛᱩ ᱫᱤᱥᱚᱢ ᱨᱮᱱ ᱦᱚᱲ ᱠᱚ ᱱᱟᱦᱟᱜ ᱦᱮᱡ ᱫᱚᱵᱚᱱ ᱦᱤᱡᱩᱜ ᱜᱮᱭᱟ, ᱢᱟᱱᱟ ᱫᱚ ᱵᱟᱝᱟ, ᱢᱮᱱᱠᱷᱟᱱ ᱵᱚᱸᱜᱟ ᱵᱩᱨᱩ ᱥᱚᱢᱚᱭ ᱡᱟᱦᱟᱱᱟᱜ ᱠᱚ ᱞᱟᱹᱭᱮᱫᱼᱟ ᱰᱤᱥᱴᱟᱱᱥ ᱢᱮᱱᱴᱮᱱ ᱱᱟᱦᱟᱜ, ᱢᱟᱱᱮ ᱠᱟᱹᱪᱤ ᱯᱷᱟᱨᱟᱠ ᱯᱷᱟᱨᱟᱠ ᱱᱚᱝᱠᱟ ᱫᱩᱲᱩᱵ ᱱᱟᱦᱟᱜ ᱫᱩᱲᱩᱵ ᱦᱩᱭᱩᱜᱼᱟ, ᱫᱩᱲᱩᱵ ᱵᱟᱲᱟ ᱠᱟᱛᱮ ᱵᱚᱸᱜᱟ ᱵᱟᱲᱟ ᱦᱩᱭᱩᱜᱼᱟ ᱱᱟᱦᱟᱜ ᱚᱱᱠᱟ ᱜᱮ᱾ ᱢᱮᱱᱠᱷᱟᱱ ᱵᱷᱤᱲᱟᱹᱣ ᱵᱷᱤᱲᱟᱹᱣ ᱫᱩᱲᱩᱵ ᱫᱚ ᱚᱱᱠᱟ ᱫᱚ ᱵᱟᱝᱟ, ᱵᱩᱡᱷᱟᱹᱣ᱾ ᱜᱚᱵᱷᱢᱮᱱᱴᱟᱜ ᱨᱩᱞ ᱦᱚᱸ ᱟᱵᱚ ᱵᱟᱵᱚᱱ ᱨᱟᱹᱯᱩᱫᱟ, ᱚᱱᱟ ᱦᱚᱸ ᱵᱟᱵᱚᱱ ᱨᱟᱹᱯᱩᱫᱟ ᱪᱮ ᱟᱵᱚᱣᱟᱜ ᱵᱚᱸᱜᱟ ᱵᱩᱨᱩ ᱦᱚᱸ ᱵᱮᱥ ᱱᱤᱨᱟᱹᱭ ᱱᱟᱯᱟᱭ ᱛᱮ ᱦᱩᱭᱩᱜ ᱢᱟ, ᱚᱱᱟ ᱠᱷᱟᱹᱛᱤᱨ ᱚᱱᱠᱟᱱᱟᱜ ᱢᱮᱱᱚᱜᱚᱜ ᱠᱟᱱᱟ ᱱᱟᱦᱟᱜ᱾ ᱟᱫᱚ ᱟᱹᱞᱤᱧ ᱦᱚᱸ ᱚᱱᱠᱟ ᱞᱤᱧ ᱢᱮᱱᱮᱫᱼᱟ ᱱᱟᱦᱟᱜ, ᱟᱨ ᱟᱯᱮ ᱜᱮ ᱪᱮᱫ ᱯᱮ ᱞᱟᱹᱭᱮᱫ ᱛᱟᱵᱚᱱᱟ ᱱᱟᱦᱟᱜ, ᱚᱱᱠᱟ ᱱᱟᱦᱟᱜ ᱟᱹᱞᱤᱧ ᱢᱚᱱᱮ ᱵᱟᱲᱟ ᱟᱠᱟᱫ ᱞᱤᱧ ᱱᱟᱦᱟᱜ᱾ ᱟᱪᱪᱷᱟ ᱢᱟᱹᱡᱷᱤ ᱵᱟᱵᱟ, ᱱᱚᱣᱟ ᱢᱟᱛᱚ ᱱᱟᱯᱟᱭ ᱠᱟᱛᱷᱟ ᱜᱮ, ᱟᱨ ᱟᱞᱮ ᱦᱚᱸ ᱟᱹᱵᱤᱱᱟᱜ ᱠᱟᱛᱷᱟ ᱨᱮᱜᱮ ᱨᱟᱹᱡᱤ ᱢᱮᱱᱟᱜ ᱞᱮᱭᱟ᱾ ᱦᱚᱸ ᱢᱟᱹᱡᱷᱤ ᱵᱟᱵᱟ, ᱚᱱᱠᱟ ᱜᱮᱵᱚᱱ ᱠᱚᱨᱟᱣᱟ, ᱟᱹᱵᱤᱱᱟᱜ ᱠᱟᱛᱷᱟ ᱞᱮᱠᱟ ᱜᱮ᱾ ᱦᱳᱭ ᱦᱳᱭ ᱢᱟᱹᱡᱷᱤ ᱵᱟᱵᱟ, ᱚᱱᱠᱟ ᱜᱮᱵᱚᱱ ᱢᱟᱱᱟᱣ ᱵᱟᱛᱟᱣᱟ᱾ ᱟᱪᱪᱷᱟ ᱴᱷᱤᱠ ᱜᱮᱭᱟ, ᱱᱚᱜᱼᱚ ᱱᱚᱝᱠᱟ ᱜᱟᱯᱟᱞᱢᱟᱨᱟᱣ ᱠᱚᱢᱟ ᱜᱚᱴᱟᱭᱮᱱᱟ᱾ ᱱᱤᱛᱚᱝ ᱫᱚ ᱛᱚᱵᱮ ᱟᱫᱚ ᱟᱵᱚᱭᱤᱡ ᱜᱩᱨᱩ ᱜᱚᱢᱠᱮ ᱡᱟᱱᱟᱢ ᱢᱟᱦᱟ ᱞᱟᱜᱟᱱ ᱛᱮ ᱡᱟᱦᱟᱱᱟᱜ ᱥᱚᱨᱚᱧᱡᱟᱢ ᱠᱚ, ᱚᱱᱟ ᱥᱟᱯᱲᱟᱣ ᱞᱟᱜᱟᱱ ᱜᱮᱵᱚᱱ ᱢᱚᱦᱰᱟ ᱞᱮᱱ ᱜᱮ᱾ ᱦᱳᱭ, ᱚᱱᱟᱜᱮ ᱟᱹᱞᱤᱧ ᱦᱚᱸᱞᱤᱧ ᱞᱟᱹᱭᱮᱫ ᱛᱟᱦᱮᱱᱟ᱾ ᱟᱫᱚ ᱡᱟᱹᱥᱛᱤ ᱵᱟᱝ, ᱢᱟᱱᱮ ᱚᱠᱛᱚ ᱠᱚ ᱵᱟᱝ ᱵᱤᱞᱚᱢ ᱠᱟᱛᱮ ᱞᱚᱜᱚᱱ ᱧᱚᱜ ᱠᱟᱹᱢᱤ ᱥᱮᱱ ᱪᱷᱩᱴᱟᱹᱣ ᱞᱮᱱᱠᱷᱟᱱ ᱫᱚ ᱞᱚᱜᱚᱱᱚᱜᱼᱟ᱾ ᱟᱪᱪᱷᱟ, ᱪᱚᱞᱚ ᱵᱚᱱ ᱛᱚᱵᱮ ᱡᱚᱛᱚ ᱦᱚᱲ ᱜᱮ᱾ ᱦᱳᱭ, ᱪᱚᱞᱚ ᱵᱚᱱ᱾